ᱚᱸᱰᱮᱱᱤᱡ BLRO ᱥᱚᱸᱜᱮ ᱨᱚᱯᱚᱲᱟᱭ ᱮᱵᱚᱝ ᱚᱱᱟ ᱨᱮᱱᱟᱜ ᱡᱟᱦᱟᱸ ᱤᱭᱟᱹ ᱦᱩᱭᱩᱜᱼᱟ, ᱟᱯᱮ ᱚᱸᱰᱮ ᱰᱤᱥᱴᱨᱤᱠᱴ ᱫᱚᱨᱠᱟᱨ ᱨᱮ ᱚᱸᱰᱮᱱᱤᱡ BLRO ᱢᱮᱛᱟᱭ ᱦᱩᱭᱩᱜᱼᱟ ᱮᱵᱚᱝ ᱰᱤᱥᱴᱨᱤᱠᱴ BLRO ᱴᱷᱮᱱ ᱡᱩᱫᱤ ᱪᱤᱴᱷᱤ ᱯᱮ ᱮᱢ ᱫᱟᱲᱮᱭᱟᱜᱼᱟ, ᱛᱟᱨᱯᱚᱨᱮ ᱱᱚᱣᱟ ᱫᱚ ᱩᱫᱽᱫᱷᱟᱨᱚᱜᱼᱟ᱾ ᱮᱵᱚᱝ ᱚᱸᱰᱮ ᱢᱤᱫᱴᱮᱱ ᱡᱤᱱᱤᱥ ᱟᱵᱚ ᱥᱟᱵ ᱨᱟᱠᱟᱵ ᱦᱩᱭ ᱞᱮᱱᱟ ᱡᱳᱨ ᱠᱟᱛᱮ ᱫᱚ, ᱡᱮ ᱟᱞᱮᱭᱟᱜ ᱯᱚᱨᱪᱟ ᱨᱮ ᱯᱟᱹᱦᱤᱞ ᱠᱤᱱᱛᱩ ᱡᱟᱹᱛᱤ ᱥᱟᱶᱛᱟᱞ ᱠᱟᱛᱷᱟ ᱚᱞ ᱛᱟᱦᱮᱱ ᱠᱟᱱ ᱛᱟᱦᱮᱸᱫ, ᱢᱮᱱᱠᱷᱟᱱ ᱱᱮᱛᱟᱨ ᱛᱤᱱ ᱨᱮ ᱵᱟᱹᱱᱩᱜᱼᱟ᱾ ᱩᱱᱤ ᱚᱸᱰᱮ ᱞᱟᱹᱭ ᱞᱟᱹᱜᱤᱫᱚᱜ ᱠᱟᱱᱟ ᱡᱮ ᱱᱮᱛᱟᱨ ᱫᱚ ᱡᱟᱦᱟᱸ ᱫᱚ ᱱᱤᱛᱚᱜ ᱥᱮᱱᱴᱨᱟᱞ ᱜᱚᱵᱷᱚᱨᱱᱢᱮᱱᱴ ᱡᱟᱦᱟᱸᱭ ᱢᱮᱱᱟᱭᱟ, ᱡᱟᱦᱟᱸᱭ ᱫᱚ ᱢᱤᱫ ᱠᱟᱛᱷᱟ ᱛᱮᱜᱮ ᱡᱚᱛᱚᱭ ᱤᱭᱟᱹ ᱞᱟᱹᱜᱤᱫᱚᱜ ᱠᱟᱱᱟ, ᱡᱮ ᱮᱠᱫᱚᱢ ᱢᱤᱫ ᱯᱟᱹᱨᱥᱤ ᱢᱤᱫ ᱤᱭᱟᱹ ᱡᱟᱦᱟᱸᱭ ᱤᱭᱟᱹ ᱞᱟᱹᱜᱤᱫᱚᱜ ᱠᱟᱱᱟ᱾ ᱛᱚ ᱱᱚᱜᱼᱚ ᱱᱚᱝᱠᱟᱱᱟᱜ ᱠᱟᱛᱷᱟ ᱵᱟᱨᱛᱟ ᱜᱮ ᱱᱩᱭ ᱦᱚᱸᱭ ᱞᱟᱹᱭᱮᱫᱼᱟ ᱡᱮ ᱵᱟᱝ, ᱱᱚᱣᱟ ᱫᱚ ᱥᱩᱫᱷᱩ ᱥᱟᱱᱛᱟᱲᱟᱜ ᱫᱚ ᱵᱟᱝ, ᱚᱠᱚᱭ ᱡᱟᱹᱛᱟᱜ ᱦᱚᱸ ᱵᱟᱝ ᱛᱟᱦᱮᱱ ᱠᱟᱱᱟ, ᱟᱨ ᱛᱟᱦᱮᱱ ᱞᱮᱠᱟᱱᱟᱜ ᱚᱱᱠᱟᱱ ᱟᱭᱤᱱ ᱱᱤᱛ ᱦᱟᱹᱵᱤᱡ ᱠᱤᱱᱛᱩ ᱵᱟᱹᱱᱩᱜᱼᱟ᱾ ᱟᱫᱚ ᱱᱚᱰᱮ ᱟᱵᱚ ᱵᱚᱱ ᱢᱮᱱ ᱦᱩᱭᱱᱟ ᱡᱮ ᱱᱚᱰᱮ ᱡᱚᱠᱷᱚᱱ ᱱᱚᱣᱟ ᱡᱟᱹᱛᱤ ᱥᱟᱶᱛᱟᱞ ᱥᱮ ᱥᱟᱵᱠᱟᱥᱴ ᱨᱮ ᱩᱴᱷᱟᱹᱣ ᱟᱠᱟᱱᱟ, ᱡᱮ ᱦᱤᱞᱳᱜ ᱠᱷᱚᱱ ᱩᱴᱷᱟᱹᱣ ᱟᱠᱟᱱᱟ, ᱮᱱ ᱦᱤᱞᱳᱜ ᱠᱷᱚᱱᱟᱜ ᱜᱮ ᱠᱤᱱᱛᱩ ST certificate ᱨᱮᱱᱟᱜ ᱥᱩᱨᱩ ᱮᱦᱚᱵ ᱟᱠᱟᱱᱟ᱾ ᱠᱟᱨᱚᱱ ᱯᱟᱹᱦᱤᱞ ᱫᱚ ᱢᱤᱫᱴᱮᱱ ᱞᱮᱱᱰᱤᱴ ᱥᱮ ᱫᱚᱞᱤᱞ ᱧᱮᱞ ᱠᱟᱛᱮ ᱵᱩᱡᱷᱟᱹᱜᱚᱜ ᱠᱟᱱ ᱛᱟᱦᱮᱸ ᱠᱟᱱᱟ ᱱᱩᱭ ᱫᱚ ᱚᱠᱚᱭᱟᱜ ᱫᱚᱞᱤᱞ ᱠᱟᱱᱟ ᱢᱮᱱᱛᱮ᱾ ᱱᱚᱝᱠᱟ ᱞᱟᱹᱭ ᱦᱩᱭᱮᱱ ᱠᱷᱟᱱ ᱩᱱᱤ ᱚᱱᱟ ᱫᱚ ᱮᱵᱷᱚᱭᱮᱰ ᱮᱫᱟᱭ᱾ ᱮᱵᱷᱚᱭᱮᱰ ᱢᱮᱱ ᱫᱚ ᱪᱮᱫ, ᱱᱚᱣᱟ ᱫᱚ ᱰᱤᱯᱟᱨᱴᱢᱮᱱᱴ ᱠᱚ ᱧᱮᱞᱟ, ᱰᱤᱯᱟᱨᱴᱢᱮᱱᱴ ᱨᱮ ᱤᱧᱤᱧ ᱪᱤᱴᱷᱤᱭᱟ᱾ ᱱᱤᱭᱟᱹ ᱠᱟᱛᱮ ᱜᱟᱞᱢᱟᱨᱟᱣ ᱦᱩᱭᱱᱟ᱾ ᱟᱵᱚ ᱞᱟᱞᱯᱩᱨ MG college, ᱡᱟᱦᱟᱸ ᱫᱚ ᱥᱟᱱᱛᱟᱲ ᱢᱤᱰᱤᱭᱟᱢ ᱛᱮ ᱯᱳᱭᱞᱳ ᱪᱟᱹᱞᱩᱜ ᱠᱟᱱ ᱛᱟᱵᱚᱱᱟ, ᱱᱚᱰᱮ ᱟᱵᱚᱨᱮᱱ ᱢᱟᱪᱮᱫ ᱥᱚᱝᱠᱷᱟ ᱠᱷᱩᱵᱮᱭ ᱠᱚᱢ ᱜᱮᱭᱟ, ᱪᱷᱚ ᱡᱚᱱ ᱢᱮᱱᱟᱜ ᱠᱚ ᱛᱟᱵᱚᱱᱟ ᱥᱟᱱᱛᱟᱞᱤ, ᱵᱟᱨᱭᱟ ᱱᱚᱝᱠᱟᱱ ᱯᱨᱚᱯᱷᱮᱥᱚᱨ ᱢᱮᱱᱟᱜ ᱠᱤᱱ ᱛᱟᱵᱚᱱᱟ, ᱛᱟᱨ ᱢᱚᱫᱽᱫᱷᱮ ᱟᱵᱚᱨᱮᱱ ᱥᱚᱥᱤ ᱵᱟᱹᱵᱩ ᱜᱮ ᱠᱚᱱᱵᱷᱮᱱᱟᱨ ᱠᱟᱱᱟᱭ᱾ ᱛᱟᱦᱞᱮ ᱚᱸᱰᱮ ᱟᱵᱚ ᱵᱚᱱ ᱰᱤᱢᱟᱱᱰ ᱠᱟᱫᱟ ᱡᱮ ᱥᱚᱨᱠᱟᱨ ᱛᱮ ᱥᱮᱴ ᱤᱭᱟᱹᱛᱮ ᱡᱟᱦᱟᱸ ᱫᱚ ᱯᱨᱚᱯᱷᱮᱥᱚᱨ ᱠᱚ ᱱᱤᱭᱳᱜᱚᱜᱼᱟ, ᱱᱚᱣᱟ ᱫᱚ ᱟᱹᱰᱤ ᱥᱟᱺᱜᱤᱧ ᱨᱮᱱᱟᱜ ᱤᱭᱟᱹ ᱠᱟᱱᱟ, ᱱᱤᱭᱚᱢ ᱠᱟᱹᱱᱩᱱ ᱨᱮᱱᱟᱜ ᱵᱮᱯᱟᱨ ᱢᱮᱱᱟᱜᱼᱟ᱾ ᱚᱱᱟ ᱞᱮᱠᱟᱛᱮ ᱟᱵᱚ ᱵᱚᱱ ᱰᱤᱢᱟᱱᱰ ᱟᱠᱟᱫᱟ ᱡᱮ ᱚᱸᱰᱮ ᱡᱟᱛᱮ ᱠᱚᱨᱮ ᱜᱮᱥᱴ ᱴᱤᱪᱟᱨ ᱠᱚ ᱱᱤᱭᱳᱜᱚᱜ ᱢᱟ ᱤᱛᱤᱢᱚᱫᱽᱫᱷᱮ ᱜᱮ᱾ ᱮᱵᱚᱝ ᱱᱚᱣᱟ ᱵᱟᱠᱷᱨᱟ ᱛᱮᱫᱚ ᱱᱩᱠᱩ ᱠᱟᱛᱷᱟᱭ ᱮᱢ ᱟᱠᱟᱫᱟ ADM ᱥᱟᱨ ᱡᱮ ᱱᱚᱰᱮ ᱠᱷᱚᱱ ᱱᱩᱭ ᱤᱭᱩᱱᱤᱵᱷᱟᱨᱥᱤᱴᱤ ᱨᱮᱡᱤᱥᱴᱟᱨ ᱮᱵᱚᱝ VC ᱴᱷᱮᱱ ᱮ ᱠᱩᱞᱟ, ᱫᱚᱨᱠᱟᱨ ᱨᱮ ᱟᱵᱚ ᱦᱚᱸ ᱦᱚᱭᱛᱳ ᱩᱱᱠᱤᱱ ᱴᱷᱮᱱ ᱪᱟᱞᱟᱣ ᱠᱟᱛᱮ ᱱᱚᱣᱟ ᱵᱟ ᱟᱞᱟᱫᱟ ᱢᱤᱫᱴᱮᱱ ᱪᱤᱴᱷᱤ ᱰᱤᱢᱟᱱᱰ ᱮᱢ ᱠᱟᱛᱮ ᱚᱸᱰᱮ ᱪᱟᱞᱟᱣ ᱠᱟᱛᱮ ᱠᱷᱚᱡᱽ ᱠᱷᱚᱵᱚᱨ ᱵᱚᱱ ᱮᱢᱟ, ᱚᱸᱰᱮ ᱮᱵᱚᱝ ᱩᱱᱠᱤᱱ ᱴᱷᱮᱱ ᱰᱤᱢᱟᱱᱰ ᱵᱚᱱ ᱤᱫᱤᱭᱟ ᱮᱵᱚᱝ ᱩᱱᱠᱤᱱ ᱴᱷᱮᱱ ᱯᱨᱚᱛᱤᱱᱤᱫᱷᱤ ᱦᱚᱭᱛᱳ ᱟᱵᱚ ᱪᱟᱞᱟᱣ ᱠᱟᱛᱮ ᱜᱟᱞᱢᱟᱨᱟᱣ ᱞᱟᱜᱟᱣ ᱵᱚᱱᱟ᱾ ᱮᱵᱚᱝ ᱱᱚᱣᱟ ᱪᱤᱴᱷᱤ ᱫᱚ ᱟᱡ ᱮ ᱠᱩᱞ ᱟᱠᱟᱱᱟ, ᱠᱩᱞ ᱟᱠᱚ ᱱᱩᱠᱩ᱾ ᱛᱟᱦᱮᱸ ᱠᱟᱱᱟ ᱟᱵᱚᱣᱟᱜ ᱥᱠᱩᱞ ᱠᱚ, ᱡᱟᱦᱟᱸ ᱫᱚ ᱥᱟᱱᱛᱟᱲ ᱢᱤᱰᱤᱭᱟᱢ ᱥᱠᱩᱞ ᱠᱚ ᱢᱮᱱᱟᱜ ᱛᱟᱵᱚᱱᱟ, ᱢᱟᱫᱽᱫᱷᱚᱢᱤᱠ, ᱩᱪᱪᱚ ᱢᱟᱫᱽᱫᱷᱚᱢᱤᱠ, ᱱᱚᱣᱟ ᱠᱚᱨᱮᱱᱟᱜ ᱥᱠᱩᱞ ᱚᱲᱟᱜ ᱠᱤᱱᱛᱩ ᱠᱤᱪᱷᱩ ᱥᱮᱝᱥᱮᱱ ᱟᱠᱟᱱ ᱛᱟᱵᱚᱱᱟ, ᱡᱟᱦᱟᱸ ᱫᱚ ᱵᱷᱮᱴᱤᱝ ᱠᱷᱟᱹᱛᱤᱨ ᱟᱴᱚᱠ ᱢᱮᱱᱟᱜ ᱛᱟᱵᱚᱱᱟ᱾ ᱟᱹᱰᱤ ᱫᱩᱠ ᱨᱮᱱᱟᱜ ᱠᱟᱛᱷᱟ, ᱱᱩᱠᱩ ᱮᱢᱚᱱ ᱚᱯᱷᱤᱥ ᱠᱚ ᱢᱮᱱᱴᱮᱱᱟ ᱚᱸᱰᱮ, ᱡᱟᱦᱟᱸ ᱵᱩᱡᱽ ᱮᱱᱟ ᱡᱟᱦᱟᱸ ᱵᱷᱮᱴᱤᱝ ᱨᱮᱱᱟᱜ ᱡᱟᱦᱟᱸ ᱯᱮᱯᱟᱨᱥ ᱛᱟᱦᱮᱸ ᱠᱟᱱᱟ, ᱡᱟᱦᱟᱸ ᱫᱚ ᱤᱧᱡᱤᱱᱤᱭᱟᱨ ᱠᱚ ᱢᱮᱱᱟᱜ ᱠᱚᱣᱟ ᱡᱮᱞᱟ ᱯᱚᱨᱤᱥᱚᱫᱽ ᱨᱮᱱ ᱡᱟᱦᱟᱸ ᱴᱷᱮᱱ, ᱟᱵᱚᱭᱤᱡ ᱥᱚᱛᱨᱩᱜᱷᱚᱱ ᱵᱟᱹᱵᱩ ᱢᱮᱱᱟᱭᱟ, ᱨᱤᱥᱤᱵᱷ ᱠᱚᱯᱤ ᱦᱚᱸ ᱥᱚᱸᱜᱮ ᱨᱮ ᱢᱮᱱᱟᱜᱼᱟ᱾ ᱢᱮᱱᱠᱷᱟᱱ ᱟᱵᱚ ᱴᱷᱮᱱ ᱨᱤᱥᱤᱵᱷ ᱠᱚᱯᱤ ᱢᱮᱱᱟᱜᱼᱟ, ᱟᱨ ᱩᱱᱠᱩ ᱫᱚ ᱡᱚᱠᱷᱚᱱ ᱜᱮ ᱯᱨᱚᱥᱟᱥᱚᱱ ᱠᱷᱚᱱ ᱠᱤᱝᱵᱟ ᱟᱵᱚᱣᱟᱜ ᱪᱟᱯ ᱛᱮ ᱡᱚᱠᱷᱚᱱ ᱢᱮᱱ ᱦᱩᱭᱩᱜ ᱠᱟᱱᱟ ᱡᱮ ᱚᱱᱟ ᱥᱠᱩᱞ ᱨᱮ ᱮᱢᱥᱤ ᱠᱚᱢᱤᱴᱤ ᱵᱟᱹᱱᱩᱜ ᱠᱚᱣᱟ, ᱚᱱᱠᱟ ᱯᱚᱭᱥᱟ ᱯᱟᱹᱛᱤ ᱵᱟᱹᱱᱩᱜᱼᱟ, ᱢᱟᱱᱮ ᱩᱱᱠᱩ ᱫᱚ ᱞᱮ ᱟᱣᱩᱴ ᱞᱮᱠᱷᱟᱱ ᱯᱚᱭᱥᱟ ᱠᱚ ᱠᱷᱚᱡ ᱠᱟᱱᱟ᱾ ᱛᱟᱦᱞᱮ ᱟᱵᱚᱣᱟᱜ ᱥᱠᱩᱞ ᱫᱚ ᱩᱱᱟᱹᱜ ᱫᱚ ᱵᱟᱝ ᱠᱤᱥᱟᱹᱬᱟ, ᱩᱱᱟᱹᱜ ᱮᱢᱥᱤ ᱠᱚᱢᱤᱴᱤᱭᱟᱜ ᱫᱚ ᱯᱚᱭᱥᱟ ᱵᱟᱹᱱᱩᱜᱼᱟ᱾ ᱛᱟᱦᱞᱮ ᱩᱱᱠᱩ ᱡᱚᱠᱷᱚᱱ ᱯᱷᱨᱤ ᱢᱮᱱ ᱦᱩᱭᱩᱜ ᱠᱟᱱᱟ, ᱩᱱ ᱩᱱᱠᱩ ᱠᱚ ᱪᱮᱫ ᱠᱚ ᱵᱟᱦᱱᱟᱭᱮᱫᱼᱟ ᱡᱮ ᱚᱱᱟ ᱠᱟᱜᱚᱡᱽ ᱵᱟᱝ ᱧᱟᱢᱚᱜ ᱠᱟᱱᱟ᱾ ᱛᱚ ᱱᱚᱰᱮ ᱟᱞᱮ ᱱᱤᱭᱟᱹ ᱜᱮ ᱢᱮᱱ ᱦᱩᱭᱱᱟ, ᱮᱰᱤᱮᱢ ᱥᱟᱦᱮᱵᱽ ᱦᱚᱸ ᱥᱮ ᱟᱵᱚ ᱦᱚᱸ ᱱᱚᱣᱟ ᱜᱮ ᱵᱩᱡᱽ ᱞᱟᱜᱟᱣ ᱵᱚᱱᱟ᱾ ᱱᱤᱛᱚᱜ ᱠᱤᱱᱛᱩ ᱟᱵᱚ ᱟᱨ ᱢᱤᱫ ᱫᱤᱱ ᱟᱵᱚ ᱚᱸᱰᱮ ᱠᱷᱚᱱ ᱵᱚᱱ, ᱩᱱᱤ ᱴᱷᱮᱱ ᱵᱚᱱ ᱪᱟᱞᱟᱜᱼᱟ᱾ ᱱᱩᱭ ᱟᱡ ᱮ ᱢᱮᱱ ᱠᱟᱫᱟ, ᱤᱧ ᱞᱟᱹᱭ ᱫᱚᱦᱚᱭᱟ, ᱚᱢᱩᱠ ᱫᱤᱱ ᱦᱤᱞᱳᱜ ᱟᱢ ᱥᱚᱸᱜᱮ ᱠᱚ ᱫᱮᱠᱷᱟᱜᱼᱟ᱾ ᱤᱱᱟᱹ ᱦᱤᱞᱳᱜ ᱡᱩᱫᱤ ᱚᱱᱠᱟᱱᱟᱜ ᱨᱤᱥᱤᱵᱷ ᱠᱚᱯᱤ ᱡᱟᱦᱟᱸ ᱟᱵᱚ ᱠᱚ ᱮᱢ ᱠᱟᱫ ᱵᱚᱱᱟ, ᱟᱵᱚ ᱴᱷᱮᱱ ᱫᱚ ᱢᱮᱱᱟᱜᱼᱟ, ᱚᱛᱷᱚᱪᱚ ᱟᱠᱚ ᱠᱚ ᱟᱫ ᱟᱠᱟᱫᱟ, ᱡᱟᱦᱟᱸ ᱠᱚ ᱵᱟᱦᱟᱱᱟᱭᱮᱫᱼᱟ, ᱱᱚᱣᱟ ᱵᱟᱠᱷᱨᱟ ᱛᱮᱫᱚ ᱦᱚᱭᱛᱳ ᱩᱱᱠᱩ ᱤᱧᱡᱤᱱᱤᱭᱟᱨ ᱡᱟᱦᱟᱸᱭ ᱠᱟᱱᱟ ᱠᱚ, ᱡᱟᱦᱟᱸᱭ ᱫᱚ ᱵᱷᱮᱴᱤᱝ ᱠᱚ ᱠᱚᱨᱟᱣᱟ, ᱩᱱᱠᱩ ᱴᱷᱮᱱ ᱦᱚᱸ ᱟᱵᱚ ᱢᱤᱫ ᱫᱤᱱ ᱦᱚᱭᱛᱳ ᱯᱨᱚᱛᱤᱱᱤᱫᱷᱤ ᱪᱟᱞᱟᱜ ᱨᱮᱱᱟᱜ ᱫᱚᱨᱠᱟᱨ ᱢᱮᱱᱟᱜᱼᱟ᱾ ᱛᱚᱵᱮ ᱱᱚᱰᱮ ᱠᱷᱚᱱ ᱞᱟᱦᱟ ᱪᱤᱴᱷᱤ ᱪᱟᱞᱟᱜᱼᱟ, ᱚᱱᱟᱨᱮ ᱩᱛᱛᱚᱨ ᱡᱩᱫᱤ ᱱᱮᱜᱮᱴᱤᱵᱷ ᱦᱤᱡᱩᱜᱼᱟ, ᱩᱱ ᱟᱵᱚ ᱵᱚᱱ ᱪᱟᱞᱟᱜᱼᱟ᱾ ᱤᱱᱟᱹ ᱯᱚᱨᱮ ᱦᱚᱸ ᱞᱟᱹᱭ ᱦᱩᱭ ᱠᱟᱱᱟ ᱡᱮ ᱥᱟᱱᱛᱟᱲ ᱢᱤᱰᱤᱭᱟᱢ ᱥᱠᱩᱞ ᱡᱟᱦᱟᱸ ᱫᱚ ᱟᱵᱚ ᱢᱮᱱᱟᱜᱼᱟ, ᱟᱨ ᱱᱚᱣᱟ ᱫᱚ ᱠᱤᱱᱛᱩ ᱡᱮᱞᱟ ᱨᱮ ᱡᱚᱛᱚ ᱥᱟᱵ ᱰᱤᱵᱷᱤᱥᱚᱱ ᱨᱮᱫᱚ ᱪᱷᱟᱲᱟᱣ ᱵᱟᱹᱱᱩᱜ ᱟᱱ, ᱱᱤᱛ ᱦᱟᱹᱵᱤᱡ ᱛᱮ ᱵᱟᱝᱵᱚᱱ ᱛᱚᱲ ᱟᱠᱟᱫᱼᱟ᱾ ᱛᱚ ᱱᱚᱰᱮ ᱟᱵᱚ ᱵᱚᱱ ᱰᱤᱢᱟᱱᱰ ᱟᱠᱟᱫ ᱡᱮ ᱯᱨᱚᱛᱮᱠ ᱥᱟᱵ ᱰᱤᱵᱷᱤᱥᱚᱱ ᱨᱮ ᱢᱤᱫᱴᱤᱡ ᱠᱟᱛᱮ ᱤᱱᱴᱤᱜᱨᱮᱴᱮᱰ ᱦᱟᱭ ᱥᱠᱩᱞ ᱚᱱᱛᱚᱛᱚ ᱯᱚᱠᱠᱷᱮ ᱛᱟᱦᱮᱱ ᱢᱟ᱾ ᱛᱚ ᱱᱚᱣᱟ ᱫᱚ ᱱᱩᱠᱩ ᱮᱰᱩᱠᱮᱥᱚᱱ ᱰᱤᱯᱟᱨᱴᱢᱮᱱᱴ ᱥᱮᱠᱮᱱᱰᱟᱨᱤ ᱴᱷᱮᱱ ᱠᱚ ᱠᱩᱞᱟ, ᱚᱸᱰᱮ ᱠᱷᱚᱱᱟᱜ ᱟᱵᱚ ᱚᱱᱟ ᱨᱮᱱᱟᱜ ᱪᱤᱴᱷᱤ ᱠᱚ ᱮᱢᱟ ᱵᱚᱱᱟ᱾ ᱟᱨ ᱢᱤᱫᱴᱮᱱ ᱦᱩᱭᱩᱜ ᱠᱟᱱᱟ, ᱵᱤᱵᱷᱤᱱᱱᱚ ᱢᱤᱴᱤᱝ ᱦᱩᱭᱩᱜᱼᱟ, ᱴᱨᱟᱭᱵᱮᱞ ᱠᱚᱣᱟᱜ ᱡᱚᱠᱷᱚᱱ ᱵᱤᱵᱷᱤᱱᱱᱚ ᱴᱟᱠᱟ ᱦᱤᱡᱩᱜᱼᱟ ᱪᱮᱛᱟᱱ ᱠᱷᱚᱱᱟᱜ, ᱚᱱᱟ ᱴᱟᱠᱟ ᱚᱠᱟ ᱞᱮᱠᱟᱛᱮ ᱠᱷᱚᱨᱚᱪᱚᱜᱼᱟ, ᱱᱚᱰᱮ ᱡᱮ ᱰᱤᱮᱢ ᱚᱯᱷᱤᱥ ᱠᱷᱚᱱ ᱡᱟᱦᱟᱸ ᱫᱚ ᱢᱤᱫᱴᱮᱱ ᱯᱞᱮᱱᱤᱝ ᱠᱚᱢᱤᱴᱤ ᱢᱮᱱ ᱜᱟᱱᱚᱜᱼᱟ, ᱰᱤᱮᱞᱮᱢᱥᱤ ᱢᱚᱱᱤᱴᱟᱨᱤᱝ ᱠᱚᱢᱤᱴᱤ, ᱢᱟᱱᱮ ᱰᱤᱥᱴᱨᱤᱠᱴ ᱞᱮᱵᱮᱞ ᱢᱚᱱᱤᱴᱟᱨᱤᱝ ᱠᱚᱢᱤᱴᱤ, ᱱᱚᱰᱮ ᱠᱤᱱᱛᱩ 2022 ᱞᱟᱦᱟ ᱫᱚ ᱢᱚᱦᱚᱞ ᱠᱷᱚᱱᱟᱜ ᱟᱵᱚ ᱠᱤᱱᱛᱩ ᱢᱤᱴᱤᱝ ᱦᱚᱦᱚ ᱵᱚᱱ ᱧᱟᱢᱮᱫ ᱛᱟᱦᱮᱸᱫ, ᱟᱵᱚᱨᱮᱱ ᱦᱚᱲ ᱢᱮᱢᱵᱟᱨ ᱚᱸᱰᱮ ᱠᱚ ᱦᱚᱦᱚᱣᱟᱭ ᱠᱟᱱ ᱛᱟᱦᱮᱸ ᱠᱟᱱᱟ᱾ ᱡᱟᱦᱟᱸᱭ ᱜᱮ ᱥᱴᱮᱴ ᱞᱮᱵᱮᱞ ᱚᱱᱠᱟ ᱥᱚᱝᱜᱚᱴᱷᱚᱱ ᱢᱮᱱᱟᱜ ᱠᱚᱣᱟ ᱥᱮ ᱡᱮᱞᱟ ᱞᱮᱵᱮᱞ, ᱱᱩᱠᱩ ᱨᱮᱱ ᱢᱤᱫ ᱦᱚᱲ ᱚᱸᱰᱮ ᱛᱟᱦᱮᱱ ᱫᱚ ᱨᱮᱱᱟᱜ ᱫᱟᱣ ᱢᱤᱴᱤᱝ ᱢᱮᱱᱟᱜᱼᱟ, ᱯᱨᱚᱵᱷᱤᱥᱚᱱ ᱢᱮᱱᱟᱜᱼᱟ᱾ ᱟᱨ ᱱᱚᱣᱟ ᱠᱤᱱᱛᱩ ᱱᱮᱜᱼᱮ ᱱᱤᱭᱟᱹ 3 ᱵᱚᱪᱷᱚᱨ ᱫᱚ ᱟᱵᱚ ᱠᱳᱱᱳ ᱵᱟᱝ ᱠᱚ ᱵᱩᱡᱽ ᱫᱟᱲᱮᱭᱟᱵᱚᱱ, ᱵᱟᱵᱚᱱ ᱵᱩᱡᱽ ᱫᱟᱲᱮᱭᱟᱜ ᱠᱟᱱᱟ ᱥᱮ ᱵᱟᱠᱚ ᱦᱚᱦᱚ ᱪᱤᱴᱷᱤᱭᱮᱫᱼᱟ ᱡᱮ ᱱᱚᱣᱟ ᱰᱤᱮᱞᱮᱢᱥᱤ ᱠᱚᱢᱤᱴᱤ ᱨᱮᱱᱟᱜ ᱛᱮᱦᱮᱧ ᱢᱤᱴᱤᱝ ᱢᱮᱱᱟᱜᱼᱟ, ᱱᱚᱰᱮ ᱟᱞᱳᱪᱚᱱᱟᱜᱼᱟ ᱢᱮᱱᱛᱮ, ᱯᱞᱮᱱᱤᱝ ᱠᱚ ᱯᱟᱥᱚᱜᱼᱟ, ᱚᱱᱟ ᱟᱞᱳᱪᱚᱱᱟ ᱨᱮ ᱟᱵᱚ ᱵᱚᱱ ᱵᱩᱡᱽ ᱫᱟᱲᱮᱭᱟᱜᱼᱟ ᱡᱮ ᱚᱠᱟᱨᱮ ᱟᱞᱮᱭᱟᱜ ᱴᱟᱠᱟ ᱠᱷᱚᱨᱚᱪᱚᱜ ᱠᱟᱱᱟ, ᱵᱟᱝ ᱠᱷᱚᱨᱚᱪᱚᱜ ᱠᱟᱱᱟ, ᱛᱤᱱᱟᱹᱜ ᱮᱥᱴᱤᱢᱮᱴ ᱠᱟᱱᱟ, ᱱᱚᱣᱟ ᱠᱚ ᱵᱩᱡᱩᱜᱚᱜᱼᱟ᱾ ᱤᱱᱟᱹ ᱛᱟᱭᱚᱢ ᱟᱵᱚᱣᱟᱜ ᱤᱭᱟᱹ ᱛᱟᱦᱮᱸ ᱠᱟᱱᱟ ᱡᱮ ᱰᱤᱮᱞᱮᱰ, ᱥᱟᱱᱛᱟᱞᱤ ᱛᱮ ᱰᱤᱮᱞᱮᱰ ᱴᱨᱮᱱᱤᱝ, ᱠᱟᱨᱚᱱ ᱟᱵᱚᱨᱮᱱ ᱡᱟᱦᱟᱸᱭ ᱢᱟᱪᱮᱫ ᱠᱚ ᱱᱤᱛᱚᱜ ᱠᱚ ᱵᱟᱦᱟᱞ ᱟᱠᱟᱱ ᱛᱟᱵᱚᱱᱟ, ᱟᱭᱢᱟ ᱦᱚᱲᱟᱜ ᱜᱮ ᱴᱨᱮᱱᱤᱝ ᱵᱟᱹᱱᱩᱜᱼᱟ᱾ ᱦᱚᱭᱛᱳ ᱱᱤᱡᱮ ᱵᱟᱲᱟᱭᱟ ᱴᱷᱤᱠ ᱠᱟᱱᱟ ᱪᱮᱫ, ᱢᱮᱱᱠᱷᱟᱱ ᱴᱨᱮᱱᱤᱝ ᱨᱮᱱᱟᱜ ᱚᱵᱚᱥᱥᱳᱭ ᱫᱚᱨᱠᱟᱨ ᱢᱮᱱᱟᱜᱼᱟ᱾ ᱟᱵᱚ ᱥᱟᱱᱟᱢ ᱜᱮᱵᱚᱱ ᱵᱟᱲᱟᱭᱟ ᱰᱤᱥᱴᱨᱤᱠᱴ ᱨᱮ ᱢᱤᱫᱴᱮᱱ ᱰᱟᱭᱮᱴ ᱥᱮᱱᱴᱟᱨ ᱨᱮ ᱰᱤᱮᱞᱮᱰ ᱴᱨᱮᱱᱤᱝ ᱥᱮᱱᱴᱟᱨ ᱢᱮᱱᱟᱜᱼᱟ᱾ ᱟᱵᱚ ᱠᱷᱚᱱ ᱰᱤᱢᱟᱱᱰ ᱦᱩᱭ ᱠᱟᱱᱟ ᱡᱮ 50ᱴᱤ ᱥᱤᱴ ᱚᱱᱛᱚᱛᱚ ᱯᱚᱠᱠᱷᱮ ᱥᱟᱱᱛᱟᱞᱤ ᱤᱭᱟᱹ ᱞᱟᱹᱜᱤᱫ ᱛᱟᱦᱮᱸ ᱦᱚᱪᱚᱜ ᱢᱟ, ᱮᱵᱚᱝ ᱱᱤᱭᱟᱹ ᱥᱮᱥᱚᱱ ᱫᱚ ᱥᱩᱨᱩ ᱜᱚᱫ ᱟᱠᱟᱱᱟ᱾ ᱚᱱᱛᱚᱛᱚ ᱯᱚᱠᱠᱷᱮ ᱫᱟᱨᱟᱭ ᱥᱮᱥᱚᱱ ᱨᱮᱦᱚᱸ ᱡᱮᱱᱚ ᱟᱞᱮᱨᱮᱱ ᱦᱚᱲ ᱢᱟᱪᱮᱫ ᱠᱚ ᱚᱸᱰᱮ ᱴᱨᱮᱱᱤᱝ ᱨᱮᱱᱟᱜ ᱥᱩᱡᱳᱜᱽ ᱠᱚ ᱧᱟᱢ, ᱱᱚᱣᱟ ᱵᱟᱠᱷᱨᱟ ᱛᱮ ᱟᱵᱚ ᱵᱚᱱ ᱰᱤᱢᱟᱱᱰ ᱠᱟᱫᱟ᱾ ᱱᱚᱣᱟ ᱫᱚᱭ ᱞᱟᱹᱭ ᱠᱟᱫᱟ ᱮᱠᱷᱚᱱ ᱴᱨᱮᱱᱤᱝ ᱥᱮᱱᱴᱟᱨ ᱡᱮᱞᱟ ᱠᱷᱚᱱᱟᱜ ᱫᱚ ᱵᱟᱝ ᱥᱟᱵᱚᱜᱚᱜᱼᱟ, ᱱᱚᱣᱟ ᱫᱚ ᱥᱴᱮᱴ ᱨᱮᱱᱟᱜ ᱵᱮᱯᱟᱨ ᱠᱟᱱᱟ, ᱱᱚᱣᱟ ᱵᱟᱠᱷᱨᱟ ᱫᱚ ᱥᱴᱮᱴ ᱮᱰᱩᱠᱮᱥᱚᱱ ᱥᱮᱱᱴᱟᱨ ᱨᱮᱞᱮ ᱵᱷᱮᱡᱟᱭᱟ᱾ ᱤᱱᱟᱹ ᱛᱟᱭᱚᱢ ᱟᱨᱚ ᱟᱵᱚᱣᱟᱜ ᱰᱤᱢᱟᱱᱰ ᱛᱟᱦᱮᱸ ᱠᱟᱱᱟ ᱱᱚᱰᱮ ᱟᱵᱚᱨᱮᱱ ᱡᱟᱦᱟᱸᱭ ᱯᱟᱨᱥᱚ ᱥᱤᱠᱠᱷᱚᱠ ᱠᱚ ᱢᱮᱱᱟᱜ ᱠᱚ ᱛᱟᱵᱚᱱᱟ, ᱯᱮᱨᱟ ᱴᱤᱪᱟᱨ ᱚᱞᱨᱮᱰᱤ ᱟᱵᱚᱨᱮᱱ ᱡᱚᱝᱜᱚᱞ ᱢᱚᱦᱚᱞ ᱨᱮ ᱯᱩᱱᱭᱟᱹ ᱢᱩᱞᱩᱠ ᱨᱮ ᱢᱮᱱᱟᱜ ᱠᱚᱣᱟ, ᱮᱵᱚᱝ ᱩᱱᱠᱩ ᱵᱤᱵᱷᱤᱱᱱᱚ ᱡᱟᱭᱜᱟ ᱨᱮ ᱟᱹᱛᱩ ᱚᱲᱟᱜ ᱠᱷᱚᱱᱟᱜ ᱟᱭᱢᱟ ᱥᱟᱺᱜᱤᱧ ᱨᱮ ᱢᱮᱱᱟᱜ ᱠᱚᱣᱟ᱾ ᱩᱱᱠᱩᱣᱟᱜ ᱡᱟᱦᱟᱸ ᱛᱤᱱᱟᱹᱜ ᱠᱩᱲᱟᱹᱭ ᱟᱸᱡᱚᱢ ᱞᱮᱠᱷᱟᱱ ᱟᱹᱰᱤ ᱠᱚᱢ ᱠᱩᱲᱟᱹᱭ ᱛᱮᱠᱚ ᱠᱟᱹᱢᱤ ᱠᱟᱱ ᱛᱟᱵᱚᱱᱟ, ᱯᱟᱹᱨᱥᱤ ᱫᱩᱞᱟᱹᱲᱤᱭᱟᱹ ᱠᱟᱱᱟ ᱠᱚ, ᱚᱱᱟᱛᱮ ᱮᱯᱚᱭᱮᱱᱴᱢᱮᱱᱴ ᱠᱚ ᱧᱟᱢ ᱟᱠᱟᱫᱼᱟ᱾ ᱩᱱᱠᱩᱣᱟᱜ ᱢᱚᱦᱚᱞ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣ᱾ ᱩᱱᱠᱩ ᱤᱫᱤ ᱠᱟᱛᱮ ᱡᱟᱦᱟᱸ ᱫᱚᱨᱵᱟᱨ ᱦᱩᱭᱱᱟ ᱡᱮ ᱯᱳᱭᱞᱳ ᱛᱮᱫᱚ ᱩᱱᱠᱩ ᱪᱤᱠᱟᱛᱮ ᱟᱠᱚ ᱥᱩᱨ ᱠᱚ ᱦᱮᱡ ᱫᱟᱲᱮᱭᱟᱜᱼᱟ, ᱠᱟᱨᱚᱱ 10,000 ᱴᱟᱠᱟ ᱛᱮ ᱢᱤᱫᱴᱮᱱ ᱵᱟᱱᱫᱚᱣᱟᱱ ᱨᱮᱱ ᱜᱤᱫᱟᱹᱨ ᱵᱟᱜᱽᱢᱩᱱᱰᱤ ᱨᱮ ᱥᱮ ᱱᱚᱰᱮ ᱠᱷᱚᱴᱚᱝᱜᱟ ᱨᱮ ᱵᱷᱟᱲᱟ ᱚᱲᱟᱜ ᱨᱮ ᱛᱟᱦᱮᱸ ᱠᱟᱛᱮ ᱪᱤᱠᱟᱛᱮᱭ ᱢᱟᱥᱴᱟᱨᱤᱭᱟ? ᱟᱭᱢᱟ ᱛᱚ ᱴᱨᱟᱱᱥᱯᱷᱟᱨ ᱦᱩᱭᱩᱜ ᱠᱟᱱᱟ, ᱛᱟᱦᱞᱮ ᱱᱩᱠᱩ ᱠᱚ ᱪᱤᱠᱟᱛᱮ ᱟᱞᱮᱨᱮᱱ ᱚᱸᱰᱮ ᱠᱚ ᱪᱟᱞᱟᱜᱼᱟ, ᱚᱱᱟ ᱨᱮᱱᱟᱜ ᱵᱮᱵᱚᱥᱛᱷᱟ ᱡᱮᱱᱚ ᱥᱮᱠᱮᱱᱰᱟᱨᱤ ᱰᱤᱟᱭ ᱚᱯᱷᱤᱥ ᱠᱷᱚᱱᱟᱜ, ᱯᱨᱟᱭᱢᱟᱨᱤ ᱨᱮᱱ ᱠᱟᱱᱟ ᱠᱚ ᱡᱟᱦᱟᱸᱭ, ᱩᱱᱠᱩ ᱫᱚ ᱢᱮᱠᱥᱤᱢᱟᱢ ᱜᱮ ᱯᱨᱟᱭᱢᱟᱨᱤ ᱠᱟᱱᱟ ᱠᱚ, ᱪᱮᱭᱟᱨᱢᱮᱱ ᱥᱮ ᱰᱤᱟᱭ ᱥᱟᱞᱟᱜ ᱨᱚᱯᱚᱲ ᱞᱟᱹᱜᱤᱫ ᱟᱞᱮ ᱫᱟᱣ ᱞᱮ ᱧᱟᱢ ᱢᱟ᱾ ᱟᱫᱚ ᱢᱮᱱᱫᱟ ᱯᱳᱭᱞᱳ ᱤᱧ ᱩᱱᱠᱩᱧ ᱪᱤᱴᱷᱤ ᱟᱠᱚᱣᱟ ᱡᱮ ᱱᱚᱝᱠᱟ ᱱᱚᱝᱠᱟᱱ ᱫᱟᱹᱵᱤ ᱤᱧ ᱴᱷᱮᱱ ᱦᱮᱡ ᱟᱠᱟᱱᱟ, ᱚᱱᱟ ᱯᱚᱨᱮ ᱡᱩᱫᱤ ᱫᱚᱨᱠᱟᱨ ᱦᱩᱭᱩᱜᱼᱟ ᱯᱨᱟᱭᱢᱟᱨᱤ ᱰᱤᱟᱭ ᱥᱮ ᱪᱮᱭᱟᱨᱢᱮᱱ ᱥᱚᱸᱜᱮ ᱟᱯᱮ ᱯᱮ ᱨᱚᱯᱚᱲ ᱫᱟᱲᱮᱭᱟᱜᱼᱟ᱾ ᱛᱚᱵᱮ ᱚᱱᱟ ᱨᱮᱱᱟᱜ ᱡᱟᱦᱟᱸ ᱠᱨᱟᱭᱴᱮᱨᱤᱭᱟ ᱠᱚ ᱢᱮᱱᱟᱜᱼᱟ, ᱱᱚᱣᱟ ᱠᱚ ᱴᱟᱱᱟ ᱛᱟᱵ ᱠᱟᱛᱮ ᱫᱚ ᱚᱱᱛᱚᱛᱚ ᱯᱚᱠᱠᱷᱮ ᱟᱞᱚ ᱦᱩᱭᱩᱜ ᱢᱟ, ᱱᱚᱣᱟ ᱦᱚᱸ ᱟᱵᱚ ᱵᱚᱱ ᱞᱟᱹᱭ ᱟᱠᱟᱫᱼᱟ᱾ ᱠᱟᱨᱚᱱ ᱟᱵᱚ ᱡᱟᱦᱟᱸᱭ ᱞᱟᱹᱜᱤᱫ ᱛᱮᱵᱚᱱ ᱞᱟᱹᱭᱮᱜᱼᱟ, ᱱᱚᱣᱟ ᱥᱩᱡᱳᱜᱽ ᱨᱮ ᱦᱚᱭᱛᱳ ᱮᱴᱟᱜ ᱦᱚᱲ ᱚᱸᱰᱮ ᱠᱚ ᱪᱟᱱᱥ ᱠᱚ ᱧᱟᱢᱟ, ᱟᱵᱚᱨᱮᱱ ᱫᱚ ᱚᱸᱰᱮ ᱜᱮᱠᱚ ᱛᱟᱦᱮᱱᱟ᱾ ᱚᱱᱟ ᱦᱚᱛᱮᱡ ᱛᱮ ᱢᱮᱱ ᱦᱩᱭ ᱠᱟᱱᱟ, ᱚᱱᱟ ᱨᱮᱱᱟᱜ ᱡᱟᱦᱟᱸ ᱠᱨᱟᱭᱴᱮᱨᱤᱭᱟ ᱠᱟᱱᱟ, ᱚᱱᱟ ᱠᱤᱱᱛᱩ ᱞᱟᱹᱭ ᱞᱟᱜᱟᱜᱼᱟ᱾ ᱤᱱᱟᱹ ᱛᱟᱭᱚᱢ ᱫᱚ ᱦᱩᱭᱩᱜ ᱠᱟᱱᱟ ᱯᱟᱨᱥᱚ ᱥᱤᱠᱠᱷᱚᱠ ᱠᱚᱣᱟᱜ ᱜᱮ ᱵᱚᱫᱞᱤ ᱮᱵᱚᱝ ᱡᱟᱦᱟᱸ ᱥᱮᱞᱟᱨᱤ, ᱚᱱᱟ ᱦᱚᱸ ᱥᱮᱞᱟᱨᱤ